ᱡᱚᱦᱟᱨ ᱜᱮ ᱥᱟᱱᱟᱢ ᱯᱮᱲᱟ ᱠᱚ, ᱜᱟᱛᱮ ᱠᱚ, ᱡᱚᱛᱚ ᱠᱚᱜᱮ ᱥᱤᱧ ᱥᱟᱠᱨᱟᱛ ᱨᱮᱱᱟᱜ ᱥᱟᱹᱜᱩᱱ ᱡᱚᱦᱟᱨ᱾ ᱟᱨ ᱛᱮᱦᱮᱧ ᱫᱚ ᱥᱤᱧ ᱥᱟᱠᱨᱟᱛ ᱫᱚ ᱦᱟᱺᱰᱤ ᱵᱚ ᱵᱚᱸᱜᱟᱭᱟ ᱛᱚ᱾ ᱟᱫᱚ ᱦᱟᱺᱰᱤ ᱵᱚᱸᱜᱟ, ᱦᱟᱺᱰᱤ ᱦᱟᱸᱜ ᱮ ᱵᱚᱸᱜᱟᱭ ᱞᱟᱹᱜᱤᱫᱼᱟ᱾ ᱟᱫᱚ ᱚᱱᱟᱜᱮ ᱯᱷᱩᱲᱩᱜ ᱠᱚᱧ ᱛᱮᱭᱟᱨ ᱜᱚᱫ ᱟᱭ ᱠᱟᱱᱟ᱾ ᱱᱤᱛᱚᱜ ᱫᱚ ᱦᱚᱨᱚᱵᱚᱨᱚ ᱟᱨ ᱱᱟᱦᱟᱜ ᱦᱟᱺᱰᱤ ᱠᱚ ᱵᱚᱸᱜᱟ ᱠᱟᱛᱮ, ᱡᱚᱢ ᱵᱟᱲᱟ ᱠᱟᱛᱮ ᱱᱟᱦᱟᱜ ᱵᱮᱡᱷᱟ ᱛᱩᱧᱮ ᱪᱟᱞᱟᱜ ᱞᱟᱹᱜᱤᱫᱼᱟ᱾ ᱟᱫᱚ ᱚᱱᱟᱛᱮ ᱯᱷᱩᱲᱩᱜ ᱤᱧ ᱯᱟᱹᱴᱤ ᱞᱟᱹᱜᱤᱫᱼᱟ᱾ ᱱᱤᱛᱚᱜ ᱫᱚ ᱦᱟᱺᱰᱤ ᱯᱷᱩᱲᱩᱜ, ᱦᱟᱺᱰᱤ ᱠᱚ ᱯᱤᱴᱷᱟᱹ ᱠᱚ ᱵᱚᱸᱜᱟᱭᱟᱭ᱾ ᱟᱫᱚ ᱚᱱᱟᱜᱤᱧ ᱨᱮᱰᱤᱭᱟᱭ ᱠᱟᱱᱟ᱾ ᱴᱷᱤᱠ ᱜᱮᱭᱟ ᱛᱚᱵᱮ, ᱪᱚᱞᱚ ᱧᱮᱞᱟᱵᱚ ᱪᱮᱫ ᱞᱮᱠᱟ ᱯᱷᱩᱲᱩᱜ ᱠᱚᱧ ᱯᱟᱹᱴᱤᱭᱮᱫᱟ᱾ ᱟᱫᱚ ᱫᱤᱥᱚᱢ ᱠᱷᱚᱱ ᱥᱟᱠᱟᱢ ᱮ ᱟᱹᱜᱩ ᱟᱠᱟᱫᱼᱟ᱾ ᱵᱟᱞᱮ ᱥᱮᱱ ᱫᱟᱲᱮᱭᱟᱜ ᱠᱟᱱᱟ, ᱟᱞᱮ ᱢᱟ ᱫᱤᱥᱚᱢ ᱥᱮᱱ ᱢᱟ ᱟᱹᱰᱤ ᱫᱤᱱ ᱦᱩᱭ ᱜᱚᱫ ᱮᱱᱟ, 2 ᱥᱮᱨᱢᱟ ᱜᱟᱱ ᱫᱤᱥᱚᱢ ᱥᱮᱫ ᱵᱟᱞᱮ ᱥᱮᱱ ᱫᱟᱲᱮᱭᱟᱜ ᱠᱟᱱᱟ᱾ ᱟᱫᱚ ᱱᱚᱰᱮ ᱦᱚᱸ ᱵᱟᱵᱟ ᱛᱮᱠᱚ, ᱟᱭᱳ ᱛᱮᱠᱚ ᱠᱚ ᱞᱟᱦᱟ ᱟᱠᱟᱱᱟ᱾ ᱟᱫᱚ ᱩᱱᱠᱩ ᱠᱚᱢᱟ ᱠᱟᱹᱴᱤᱡ ᱦᱟᱺᱰᱤ ᱠᱚᱢᱟ ᱪᱚᱰᱚᱨ ᱟᱠᱚ ᱢᱟ ᱦᱩᱭᱩᱜ ᱜᱮᱭᱟ᱾ ᱟᱫᱚ ᱚᱱᱟ ᱛᱮᱜᱮ ᱯᱷᱩᱲᱩᱜ ᱠᱟᱹᱴᱤᱡ ᱤᱧ ᱯᱟᱹᱴᱤᱭᱮᱫᱟ, ᱦᱟᱺᱰᱤ ᱠᱚᱧ ᱦᱟᱹᱨ ᱠᱟᱜᱼᱟ᱾ ᱟᱫᱚ ᱚᱱᱟ ᱠᱚᱜᱮ ᱠᱟᱹᱴᱤᱡ ᱪᱚᱰᱚᱨ ᱞᱟᱹᱜᱤᱫ, ᱯᱤᱴᱷᱟᱹ ᱠᱚ, ᱦᱟᱺᱰᱤ ᱠᱚ, ᱟᱨ ᱟᱵᱚᱣᱟᱜ ᱡᱟᱦᱟᱸ ᱞᱮᱠᱟ ᱥᱮᱨᱣᱟ ᱨᱮ ᱢᱮᱱᱟᱜ ᱛᱟᱵᱚᱱᱟ, ᱚᱱᱠᱟ ᱜᱮ ᱦᱟᱸᱜ ᱚᱱᱟ ᱵᱟᱠᱷᱨᱟ ᱜᱮ ᱱᱤᱛᱚᱜ ᱫᱚᱧ ᱨᱮᱰᱤᱭᱮᱫᱟ᱾ ᱦᱮᱸ, ᱴᱷᱤᱠ ᱜᱮᱭᱟ᱾ ᱧᱮᱞ ᱛᱟᱵᱚᱱ ᱯᱮ ᱛᱚᱵᱮ᱾ ᱦᱮᱸ, ᱛᱚᱸᱜᱮ ᱨᱮ ᱛᱟᱦᱮᱱ ᱛᱟᱵᱚᱱ ᱯᱮ᱾ ᱟᱨ ᱵᱷᱤᱰᱤᱭᱳ ᱠᱚᱫᱚ ᱚᱱᱠᱟ ᱫᱚ ᱵᱟᱹᱧ ᱵᱮᱱᱟᱣ ᱫᱟᱲᱮᱭᱟᱜ ᱠᱟᱱᱟ, ᱤᱧ ᱫᱚ ᱠᱟᱹᱴᱤᱡ ᱦᱚᱨᱚᱵᱚᱨᱚ ᱵᱮᱥᱛᱚ ᱧᱚᱜ ᱜᱤᱭᱟᱹᱧ, ᱮᱠᱞᱟ ᱦᱚᱲ ᱛᱚ᱾ ᱥᱟᱠᱟᱢ ᱦᱚᱸ ᱠᱟᱹᱴᱤᱡ ᱵᱟᱪᱷᱟᱣ ᱦᱩᱭᱩᱜᱼᱟ, ᱫᱚᱢᱮ ᱠᱚ ᱦᱮᱡ ᱮᱜᱼᱟ ᱥᱟᱠᱟᱢ᱾ ᱟᱨ ᱟᱞᱮ ᱥᱮᱱ ᱫᱚ ᱫᱚᱢᱮ ᱠᱚ ᱯᱟᱛᱲᱟᱭᱟ ᱛᱚ, ᱟᱹᱠᱷᱨᱤᱧ ᱯᱟᱛᱲᱟ, ᱟᱫᱚ ᱥᱟᱠᱟᱢ ᱠᱚᱦᱚᱸ ᱵᱟᱝ ᱧᱟᱢᱚᱜᱚᱜᱼᱟ᱾ ᱟᱠᱚ ᱦᱮᱡ ᱪᱟᱵᱟ ᱟᱠᱟᱫᱟ ᱥᱟᱠᱟᱢ ᱠᱚ᱾ ᱟᱹᱰᱤ ᱵᱟᱪᱷᱟᱣ ᱵᱟᱪᱷᱟᱣ ᱚᱱᱟ ᱧᱟᱢᱚᱜᱚᱜᱼᱟ ᱥᱟᱠᱟᱢ ᱠᱚᱦᱚᱸ, ᱵᱷᱟᱹᱜᱤ ᱥᱟᱠᱟᱢ ᱫᱚ᱾ ᱟᱨ ᱦᱟᱺᱰᱤ ᱫᱚ ᱵᱷᱟᱹᱜᱤ ᱥᱟᱠᱟᱢ ᱨᱮ ᱪᱷᱟᱲᱟ ᱛᱚ ᱦᱟᱸᱜ ᱵᱟᱭ ᱜᱟᱱᱚᱜᱼᱟ, ᱵᱟᱠᱷᱟᱡ ᱫᱚ ᱪᱚᱰᱚᱨ ᱫᱚ ᱦᱟᱸᱜ ᱡᱚᱛᱚ ᱧᱮᱞ ᱢᱮᱥᱮ ᱚᱱᱛᱮ ᱨᱮ᱾ ᱱᱚᱣᱟ ᱫᱚ ᱡᱟᱨ ᱡᱮᱨᱟᱜ, ᱚᱠᱚᱭ ᱪᱚ ᱛᱤᱱᱟᱹᱜ ᱨᱮᱵᱚ ᱵᱚᱸᱜᱟᱭᱟ, ᱟᱞᱮ ᱫᱚ ᱱᱚᱜᱼᱚ ᱱᱚᱝᱠᱟ᱾ ᱚᱱᱟ ᱫᱚ ᱵᱟᱹᱧ ᱞᱟᱹᱭ ᱟᱯᱮ ᱠᱟᱱᱟ ᱛᱤᱱᱟᱹᱜ ᱞᱮ ᱵᱚᱸᱜᱟᱭᱟ, ᱯᱟᱹᱴᱤᱧ ᱫᱮᱠᱷᱟᱣᱮᱫᱼᱟ᱾ ᱱᱚᱜᱼᱚ ᱱᱚᱝᱠᱟᱧ ᱯᱟᱹᱴᱤᱭᱮᱫᱟ᱾ ᱯᱮᱭᱟ ᱜᱤᱧ ᱯᱟᱹᱴᱤ ᱠᱮᱜᱼᱟ᱾ ᱯᱮᱭᱟᱧ ᱮᱢ ᱠᱟᱜ ᱢᱮᱭᱟ᱾ ᱯᱮᱭᱟᱧ ᱮᱢ ᱠᱟᱜ᱾ ᱦᱮᱸ? ᱠᱟᱹᱴᱤᱡ ᱠᱟᱹᱴᱤᱡ᱾